ᱡᱚᱦᱟᱨ ᱜᱮ᱾ ᱡᱚᱦᱟᱨ᱾ ᱦᱮᱸ, ᱟᱫᱚ ᱛᱮᱦᱮᱧ ᱫᱚ ᱱᱟᱦᱟᱜ ᱵᱚᱱ ᱧᱟᱢ ᱟᱠᱟᱫᱮᱭᱟ ᱥᱮᱨᱮᱧ ᱨᱩᱥᱤᱠᱟ ᱜᱚᱢᱠᱮ ᱵᱳᱭᱫᱚᱱᱟᱛᱷ ᱦᱟᱸᱥᱫᱟ᱾ ᱟᱫᱚ ᱱᱩᱭ ᱯᱟᱹᱨᱤ ᱱᱟᱦᱟᱜ ᱥᱮᱨᱮᱧ ᱮ ᱟᱸᱡᱚᱢ ᱟᱵᱚᱱᱟ᱾ ᱦᱳᱭ, ᱟᱫᱚ ᱥᱮᱨᱮᱧ ᱫᱚ ᱱᱚᱝᱠᱟᱱᱟᱜ ᱜᱮ, ᱤᱧᱟᱹᱜ ᱡᱟᱦᱟᱸ ᱢᱚᱱᱮ ᱡᱤᱣᱤ ᱨᱮᱱᱟᱜ ᱵᱷᱟᱵᱽᱱᱟ ᱪᱤᱱᱛᱟᱹ ᱢᱮᱱᱟᱜ ᱫᱚ, ᱱᱚᱜᱼᱚᱭ ᱯᱟᱨᱚᱢᱮᱱᱟ ᱵᱷᱟᱨᱚᱛ ᱫᱤᱥᱚᱢ ᱯᱷᱩᱨᱜᱟᱹᱞ ᱠᱟᱛᱮ 75 ᱵᱚᱪᱷᱚᱨ ᱯᱟᱨᱚᱢ ᱤᱫᱤᱭᱮᱱᱟ᱾ ᱟᱪᱪᱷᱟ᱾ ᱯᱟᱨᱚᱢ ᱤᱫᱤ ᱠᱟᱛᱮ ᱦᱚᱸ ᱱᱤᱛ ᱦᱟᱹᱵᱤᱡ ᱟᱵᱚᱱᱟᱜ ᱡᱮ ᱚᱞᱚᱜ ᱯᱟᱲᱦᱟᱣ ᱨᱮᱱᱟᱜ ᱞᱟᱦᱟᱱᱛᱤ ᱵᱟᱹᱧ ᱧᱮᱞ ᱧᱟᱢ ᱮᱫᱟ᱾ ᱚᱱᱟ ᱦᱚᱛᱮᱡ ᱛᱮᱜᱮ ᱦᱟᱯᱲᱟᱢ ᱠᱚᱣᱟᱜ ᱡᱟᱦᱟᱸ ᱢᱚᱱᱮ ᱡᱤᱣᱤ ᱨᱮ ᱵᱷᱟᱵᱽᱱᱟ ᱪᱤᱱᱛᱟᱹ ᱛᱟᱦᱮᱸ ᱠᱟᱱ ᱫᱚ, ᱚᱱᱮ ᱡᱟᱦᱟᱸ ᱠᱚ ᱜᱟᱜ ᱜᱟᱵᱟᱱ ᱦᱚᱪᱚ ᱟᱠᱟᱫ ᱫᱚ, ᱚᱱᱟᱴᱟᱜ ᱤᱧᱟᱹᱜ ᱦᱚᱸ ᱢᱚᱱᱮ ᱡᱤᱣᱤ ᱨᱮ ᱦᱟᱢᱟᱞ ᱜᱤᱧ ᱵᱩᱡᱷᱟᱹᱣ ᱮᱫᱟ᱾ ᱚᱱᱟ ᱦᱚᱛᱮᱡ ᱛᱮ ᱚᱱᱟ ᱦᱟᱢᱟᱞᱤᱧ ᱨᱟᱣᱟᱞ ᱞᱟᱹᱜᱤᱫ ᱥᱮ ᱟᱯᱮ ᱴᱷᱮᱱᱟᱜ ᱡᱟᱦᱟᱸᱭ ᱟᱸᱡᱚᱢᱤᱭᱟᱹ ᱠᱚᱴᱷᱮᱱ, ᱡᱟᱦᱟᱸᱭ ᱠᱚᱯᱮ ᱟᱸᱡᱚᱢ ᱛᱟᱵᱚᱱ ᱫᱚ ᱦᱟᱸᱜ, ᱩᱱᱠᱩ ᱴᱷᱮᱱ ᱢᱚᱱᱮ ᱡᱤᱣᱤ ᱨᱮ ᱨᱚᱦᱚᱭ ᱞᱟᱹᱜᱤᱫ, ᱚᱱᱟ ᱦᱚᱛᱮᱡ ᱛᱮᱜᱮ ᱱᱚᱣᱟ ᱠᱟᱛᱷᱟ ᱢᱟᱱᱛᱟᱨ ᱞᱮᱠᱟ ᱟᱨᱠᱤ ᱥᱚᱝᱥᱟᱨ ᱨᱮᱯᱮ ᱵᱮᱵᱷᱟᱨ ᱞᱮᱠᱷᱟᱱ ᱟᱯᱮᱭᱟᱜ ᱵᱷᱟᱜᱮ ᱜᱮ ᱦᱩᱭᱩᱜᱼᱟ᱾ ᱚᱞᱚᱜ ᱯᱟᱲᱦᱟᱣ ᱵᱤᱫᱽᱫᱟᱹ ᱫᱷᱚᱱ ᱯᱷᱟᱨᱪᱟᱭᱟᱭ ᱡᱤᱣᱤ ᱢᱚᱱ᱾ ᱦᱤᱥᱟᱹ ᱦᱤᱥᱤ ᱵᱤᱫᱽᱫᱟᱹ ᱫᱷᱚᱱ ᱟᱹᱰᱤ ᱫᱚᱜᱚ ᱫᱚ᱾ ᱦᱤᱥᱟᱹ ᱦᱤᱥᱤ ᱵᱤᱫᱽᱫᱟᱹ ᱫᱷᱚᱱ ᱟᱹᱰᱤ ᱫᱚᱜᱚ ᱫᱚ᱾ ᱚᱞᱚᱜ ᱯᱟᱲᱦᱟᱣ ᱵᱤᱫᱽᱫᱟᱹᱛᱮ ᱵᱚᱭᱦᱟ ᱛᱟᱦᱮᱱᱟᱵᱚᱱ ᱥᱩᱞᱩᱠ᱾ ᱦᱤᱥᱟᱹ ᱦᱤᱥᱤ ᱵᱤᱫᱽᱫᱟᱹᱛᱮ ᱧᱩᱛᱩᱜᱼᱟ ᱢᱩᱞᱩᱠ᱾ ᱛᱟᱦᱮᱱᱟᱵᱚᱱ ᱥᱩᱞᱩᱠ, ᱫᱚᱦᱚᱭᱟᱵᱚᱱ ᱢᱩᱞᱩᱠ᱾ ᱚᱞᱚᱜ ᱯᱟᱲᱦᱟᱣ ᱵᱤᱫᱽᱫᱟᱹ ᱫᱷᱚᱱ ᱜᱮ ᱡᱷᱤᱡᱟᱭ ᱡᱚᱛᱚ ᱠᱩᱞᱩᱠ᱾ ᱚᱞᱚᱜ ᱯᱟᱲᱦᱟᱣ ᱵᱤᱫᱽᱫᱟᱹ ᱫᱷᱚᱱ ᱜᱮ ᱡᱷᱤᱡᱟᱭ ᱡᱚᱛᱚ ᱠᱩᱞᱩᱠ᱾ ᱚᱞᱚᱜ ᱯᱟᱲᱦᱟᱣ ᱵᱤᱫᱽᱫᱟᱹ ᱫᱮᱵᱚᱱ ᱥᱮᱬᱟᱭ ᱢᱟ, ᱦᱤᱥᱟᱹ ᱦᱤᱥᱤ ᱵᱤᱫᱽᱫᱟᱹ ᱫᱮᱵᱚᱱ ᱵᱟᱹᱜᱤ ᱢᱟ᱾ ᱚᱞᱚᱜ ᱯᱟᱲᱦᱟᱣ ᱵᱤᱫᱽᱫᱟᱹ ᱫᱷᱚᱱ ᱜᱮ ᱡᱷᱤᱡᱟᱭ ᱡᱚᱛᱚ ᱠᱩᱞᱩ᱾ ᱚᱞᱚᱜ ᱯᱟᱲᱦᱟᱣ ᱵᱤᱫᱽᱫᱟᱹ ᱫᱷᱚᱱ ᱜᱮ ᱡᱷᱤᱡᱟᱭ ᱡᱚᱛᱚ ᱠᱩᱞᱩ᱾ ᱟᱫᱚ ᱠᱷᱩᱲᱟ, ᱦᱮᱸ᱾ ᱱᱚᱣᱟ ᱫᱚ ᱪᱮᱫ ᱥᱮᱨᱮᱧ ᱮᱢ ᱟᱸᱡᱚᱢᱟᱫ ᱵᱚᱱᱟ ᱱᱟᱦᱟᱜ? ᱟᱫᱚ ᱱᱚᱣᱟ ᱫᱚ ᱞᱟᱜᱽᱲᱮ᱾ ᱚ, ᱞᱟᱜᱽᱲᱮ ᱨᱮᱱᱟᱜ ᱜᱮ ᱱᱚᱣᱟ ᱫᱚ ᱥᱩᱛᱤ ᱞᱟᱜᱽᱲᱮ᱾ ᱟᱪᱪᱷᱟ, ᱦᱳᱭ᱾ ᱟᱫᱚ ᱱᱚᱰᱮ ᱟᱨᱚ ᱠᱟᱹᱡ ᱞᱟᱹᱞᱟᱹᱭ ᱫᱚᱧ ᱦᱤᱲᱤᱧ ᱟᱠᱟᱫᱟ᱾ ᱦᱳᱭ᱾ ᱱᱚᱣᱟ ᱫᱚ ᱵᱟᱰᱚᱦᱤ ᱫᱚ ᱦᱩᱭᱩᱜ ᱠᱟᱱᱟᱭ ᱟᱵᱚᱱᱤᱡ ᱱᱩᱭ ᱠᱚᱵᱤ ᱜᱩᱨᱩ ᱥᱟᱹᱫᱷᱩ ᱨᱟᱢᱪᱟᱸᱫᱽ᱾ ᱥᱟᱹᱫᱷᱩ ᱨᱟᱢᱪᱟᱸᱫᱽ ᱢᱩᱨᱢᱩᱣᱟᱜ ᱜᱮ ᱠᱟᱱᱟ᱾ ᱟᱪᱪᱷᱟ, ᱟᱪᱪᱷᱟ, ᱟᱪᱪᱷᱟ᱾ ᱴᱷᱤᱠ ᱜᱮᱭᱟ, ᱟᱫᱚ ᱟᱹᱰᱤ ᱱᱟᱯᱟᱭ ᱥᱮᱨᱮᱧ ᱮᱢ ᱟᱸᱡᱚᱢᱟᱫ ᱵᱚᱱᱟ, ᱟᱹᱰᱤ ᱟᱹᱰᱤ ᱥᱟᱨᱦᱟᱣ᱾ ᱢᱟ ᱮᱱᱠᱷᱟᱱ ᱛᱟᱭᱱᱚᱢ ᱫᱟᱨᱟᱢ ᱨᱮ ᱟᱨᱚ ᱵᱚᱱ ᱟᱸᱡᱚᱢᱟ ᱦᱟᱸᱜ᱾ ᱟᱫᱚ ᱛᱮᱦᱮᱧ ᱞᱮᱠᱟ ᱫᱚ ᱢᱟ ᱛᱟᱦᱞᱮ ᱡᱚᱦᱟᱨ ᱜᱮ᱾ ᱟᱪᱪᱷᱟ, ᱡᱚᱦᱟᱨ ᱜᱮ᱾ ᱦᱮᱸ, ᱡᱚᱦᱟᱨ ᱜᱮ ᱢᱟ ᱛᱟᱦᱞᱮ᱾